ᱚᱯᱷᱤᱥ ᱛᱮ ᱠᱚᱨᱢᱪᱟᱨᱤ ᱠᱚᱫᱚ ᱡᱚᱛᱚ ᱫᱤᱱ ᱞᱮᱠᱟ ᱜᱮᱠᱚ ᱦᱮᱡ ᱮᱱᱟ, ᱢᱮᱱᱠᱷᱟᱱ ᱛᱤᱦᱤᱧ ᱢᱤᱫᱴᱮᱱ ᱦᱟᱦᱟᱲᱟ ᱥᱩᱪᱱᱟ ᱫᱚ ᱡᱚᱛᱚ ᱦᱚᱲᱟᱜ ᱢᱚᱱ ᱚᱱᱟ ᱥᱮᱫ ᱮ ᱞᱟᱣᱮᱨ ᱠᱮᱫ ᱛᱟᱠᱚᱣᱟ᱾ ᱚᱱᱟ ᱨᱮ ᱚᱞ ᱟᱠᱟᱱ ᱛᱟᱦᱮᱸ ᱠᱟᱱᱟ, ᱚᱠᱚᱭ ᱦᱚᱲ ᱫᱚ ᱟᱢᱟᱜ ᱡᱤᱭᱚᱱ ᱨᱮ ᱟᱠᱚᱴ ᱮ ᱮᱢ ᱞᱮᱫᱟ, ᱩᱱᱤ ᱫᱚᱭ ᱜᱚᱡ ᱪᱩᱠᱟᱹᱣ ᱟᱠᱟᱱᱟ᱾ ᱞᱟᱛᱟᱨ ᱨᱮᱭᱟᱜ ᱢᱮᱱᱮᱡᱟᱨ ᱨᱩᱢ ᱨᱮ ᱩᱱᱤᱭᱟᱜ ᱠᱟᱯᱷᱟᱱ ᱫᱚ ᱫᱚᱦᱚ ᱟᱠᱟᱱᱟ᱾ ᱟᱢᱮᱢ ᱢᱮᱱ ᱡᱚᱝ ᱠᱟᱱ ᱠᱷᱟᱱ, ᱮᱴᱟᱜ ᱥᱮᱫ ᱪᱟᱞᱟᱜ ᱞᱟᱦᱟᱨᱮ ᱡᱚᱛᱚ ᱠᱷᱚᱱ ᱢᱟᱲᱟᱝ ᱨᱮ ᱢᱩᱪᱟᱹᱫ ᱫᱚᱢ ᱚᱱᱟᱢ ᱧᱮᱞ ᱫᱟᱲᱮᱭᱟᱜᱼᱟ᱾ ᱠᱳᱢᱯᱟᱱᱤ ᱨᱮᱭᱟᱜ ᱢᱮᱱᱮᱡᱟᱨ ᱨᱩᱢ ᱨᱮᱫᱚ ᱵᱟᱹᱲᱛᱤ ᱜᱮ ᱵᱷᱤᱲ ᱦᱩᱭ ᱤᱫᱤᱜ ᱠᱟᱱ ᱛᱟᱦᱮᱸ ᱠᱟᱱᱟ᱾ ᱟᱭᱢᱟ ᱦᱚᱲ ᱠᱚ ᱴᱷᱮᱞᱟ ᱴᱷᱮᱞᱤ ᱨᱮᱦᱚᱸ ᱚᱱᱟ ᱧᱮᱞ ᱞᱟᱹᱜᱤᱫ ᱛᱮ ᱠᱟᱯᱷᱟᱱ ᱦᱟᱹᱵᱤᱡ ᱠᱚ ᱥᱮᱴᱮᱨ ᱮᱱᱟ᱾ ᱩᱱᱠᱩ ᱫᱚ ᱢᱮᱱᱮᱡᱟᱨ ᱨᱩᱢ ᱨᱮ ᱠᱟᱯᱷᱟᱱ ᱠᱚ ᱩᱭᱩᱝ ᱠᱮᱫ ᱨᱮ ᱟᱠᱚᱣᱟᱜ ᱢᱩᱴᱷᱟᱹᱱ ᱜᱮᱠᱚ ᱧᱮᱞ ᱧᱟᱢ ᱠᱮᱫᱟ᱾ ᱮᱱᱛᱮ ᱚᱱᱟ ᱨᱮᱫᱚ ᱡᱟᱦᱟᱸᱭ ᱦᱚᱲ ᱫᱚ ᱵᱟᱝ, ᱵᱤᱪᱠᱚᱢ ᱚᱱᱟ ᱨᱮᱫᱚ ᱢᱤᱫᱴᱮᱱ ᱟᱹᱨᱥᱤ ᱥᱮ ᱟᱭᱱᱟ ᱠᱚ ᱫᱚᱦᱚ ᱟᱠᱟᱫ ᱛᱟᱦᱮᱸ ᱠᱟᱱᱟ᱾ ᱡᱚᱛᱚ ᱡᱟᱭᱜᱟ ᱨᱮᱱ ᱦᱚᱲ ᱠᱚᱫᱚ ᱠᱚᱭᱚᱜ ᱜᱮᱠᱚ ᱛᱟᱦᱮᱸᱭᱮᱱᱟ ᱟᱨ ᱟᱹᱰᱤ ᱟᱸᱴ ᱠᱚ ᱦᱟᱦᱟᱲᱟᱭᱮᱱᱟ᱾ ᱫᱩᱞᱟᱹᱲᱤᱭᱟᱹ ᱵᱚᱭᱦᱟ ᱠᱚ, ᱱᱚᱣᱟ ᱜᱷᱚᱴᱚᱱᱟ ᱛᱮ ᱢᱤᱫᱴᱮᱱ ᱠᱟᱛᱷᱟ ᱥᱟᱹᱵᱤᱫᱚᱜ ᱠᱟᱱᱟ, ᱪᱟᱦᱮ ᱟᱵᱚᱣᱟᱜ ᱢᱩᱥᱠᱤᱞᱟᱜ ᱵᱚᱫᱚᱞ ᱨᱮᱱ ᱨᱮᱦᱚᱸ ᱥᱮ ᱟᱰᱮ ᱯᱟᱥᱮ ᱨᱮᱱ ᱦᱚᱲ ᱠᱚ ᱛᱤᱱ ᱦᱟᱹᱵᱤᱡ ᱚᱱᱟ ᱪᱮᱛᱟᱱ ᱨᱮ ᱟᱵᱚ ᱵᱟᱵᱚᱱ ᱡᱤᱛᱟᱹᱣ ᱞᱮᱱᱠᱷᱟᱱ, ᱩᱱ ᱦᱟᱹᱵᱤᱡ ᱟᱵᱚᱣᱟᱜ ᱞᱟᱦᱟᱱᱛᱤ ᱨᱮ ᱟᱠᱚᱴ ᱫᱚ ᱮᱢ ᱤᱫᱤ ᱛᱮᱜᱮ ᱛᱟᱦᱮᱱᱚᱜᱼᱟ᱾ ᱟᱵᱚᱣᱟᱜ ᱞᱟᱦᱟᱱᱛᱤ ᱟᱨ ᱟᱵᱚᱣᱟᱜ ᱥᱚᱯᱷᱚᱞᱛᱟ ᱫᱚ ᱠᱷᱩᱫ ᱟᱵᱚ ᱪᱮᱛᱟᱱ ᱨᱮ ᱟᱨ ᱟᱵᱚᱣᱟᱜ ᱦᱩᱫᱤᱥ ᱨᱮᱜᱮ ᱵᱷᱚᱨᱥᱟᱜ ᱠᱟᱱᱟ᱾ ᱡᱩᱫᱤ ᱟᱵᱚ ᱫᱚ ᱟᱯᱱᱟᱨ ᱨᱮᱜᱮ ᱵᱚᱱ ᱥᱟᱢᱵᱲᱟᱣ ᱞᱮᱱᱠᱷᱟᱱ ᱟᱨ ᱟᱵᱚ ᱫᱚ ᱟᱯᱱᱟᱨ ᱛᱮᱜᱮ ᱵᱚᱱ ᱩᱥᱠᱩᱨ ᱤᱫᱤ ᱞᱮᱱᱠᱷᱟᱱ, ᱛᱚᱵᱮ ᱟᱵᱚ ᱫᱚ ᱟᱰᱮ ᱯᱟᱥᱮ ᱨᱮᱭᱟᱜ ᱣᱟᱛᱟᱣᱨᱚᱱ ᱵᱟᱝ ᱵᱚᱫᱚᱞ ᱞᱮᱱ ᱨᱮᱦᱚᱸ, ᱟᱵᱚ ᱫᱚ ᱞᱟᱦᱟ ᱥᱮᱫ ᱪᱟᱞᱟᱜ ᱞᱟᱹᱜᱤᱫ ᱛᱮᱫᱚ ᱚᱠᱚᱭ ᱜᱮ ᱵᱟᱠᱚ ᱟᱠᱚᱴ ᱫᱟᱲᱮᱭᱟᱵᱚᱱᱟ᱾ ᱯᱨᱚᱵᱷᱩ ᱤᱥᱚᱨ ᱫᱚ ᱟᱢᱟᱜ ᱡᱚᱛᱚ ᱠᱩᱨᱩᱢᱩᱴᱩᱭᱮ ᱵᱷᱚᱨ ᱟᱛᱟᱢᱟ᱾ ᱱᱚᱣᱟ ᱜᱮ ᱤᱧᱟᱹᱜ ᱠᱚᱭ ᱡᱚᱝ ᱠᱟᱱᱟ᱾